ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱧᱮᱞ ᱫᱟᱲᱮᱭᱟᱜ ᱠᱟᱱᱟ ᱯᱮ, ᱵᱤᱴᱤ ᱱᱚᱰᱮ ᱤᱧᱟᱹᱜ ᱠᱚᱞᱮ ᱨᱮ ᱦᱮᱢᱮ ᱠᱟᱱᱟᱭ᱾ ᱟᱨ ᱴᱷᱟᱱᱰᱟ ᱢᱟ ᱴᱷᱟᱱᱰᱟ ᱞᱟᱜᱟᱣ ᱠᱟᱱᱟ, ᱴᱷᱟᱱᱰᱟ ᱢᱟ ᱴᱷᱟᱱᱰᱟ ᱞᱟᱜᱟᱣ ᱠᱟᱱᱟ᱾ ᱟᱨ ᱛᱮᱦᱮᱧ ᱜᱮ ᱢᱟ ᱛᱟᱠᱚ ᱫᱚ ᱨᱩᱣᱟᱹᱲ ᱠᱟᱱᱟ ᱠᱚ ᱱᱟᱦᱟᱜ᱾ ᱪᱮᱫ? ᱵᱟᱥ, ᱤᱧᱟᱹᱜ ᱵᱷᱤᱰᱤᱭᱳ ᱴᱟᱭᱤᱢ ᱨᱮᱜᱮ ᱟᱡᱟᱜ ᱡᱚᱛᱚ ᱠᱤᱪᱷᱩ ᱩᱭᱦᱟᱹᱨ ᱦᱤᱡᱩᱜ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱹᱵᱩ ᱦᱚᱸ ᱢᱮᱱᱟᱭ ᱜᱮᱭᱟᱭ ᱱᱟᱦᱟᱜ᱾ ᱛᱮᱦᱮᱧ ᱜᱮ ᱨᱩᱣᱟᱹᱲ ᱠᱟᱱᱟ ᱠᱚ ᱱᱟᱦᱟᱜ, ᱟᱵᱟᱨ ᱛᱤᱥ ᱦᱤᱡᱩᱜ ᱟᱠᱚ ᱱᱟᱦᱟᱜ, ᱫᱮᱠᱷᱤ᱾ ᱦᱟᱱᱮ, ᱦᱟᱱᱮ, ᱦᱟᱱᱮ ᱠᱷᱮᱞᱮᱫ ᱟᱭ ᱟᱡ ᱢᱟᱢᱩ ᱥᱟᱞᱟᱜ᱾ ᱛᱚ ᱟᱵᱟᱨ ᱛᱤᱥ ᱦᱤᱡᱩᱜ ᱟᱢ ᱵᱟᱹᱵᱩ? ᱰᱤᱥᱮᱢᱵᱚᱨ᱾ ᱵᱟᱹᱵᱩ ᱞᱟᱹᱭᱟ ᱰᱤᱥᱮᱢᱵᱚᱨ ᱨᱮ ᱦᱤᱡᱩᱜ ᱟᱭ, ᱚᱱᱠᱟ ᱫᱚ ᱞᱟᱹᱭ ᱜᱮᱭᱟ ᱠᱚ, ᱠᱤᱱᱛᱩ ᱠᱤᱪᱷᱩ ᱱᱟ ᱠᱤᱪᱷᱩ ᱯᱨᱳᱜᱨᱟᱢ ᱧᱩᱨᱩᱜ ᱜᱮᱭᱟ, ᱵᱟᱝᱠᱷᱟᱱ ᱟᱹᱞᱤᱧ ᱪᱟᱞᱟᱜ ᱟᱹᱞᱤᱧ ᱡᱟᱦᱟᱸ ᱨᱮᱜᱮ᱾ ᱢᱤᱫ ᱪᱟᱸᱫᱚ ᱵᱟᱨ ᱪᱟᱸᱫᱚ ᱵᱷᱤᱛᱤᱨ ᱨᱮ ᱫᱮᱠᱷᱟ ᱫᱚ ᱴᱷᱤᱠ ᱦᱩᱭᱩᱜᱼᱟ ᱱᱟᱦᱟᱜ᱾ ᱛᱚ ᱦᱳᱭ, ᱱᱤᱛᱚᱜ ᱡᱷᱚᱛᱚ ᱦᱚᱲ ᱯᱮᱠᱤᱝ ᱮᱫᱟ ᱠᱚ, ᱱᱤᱛᱚᱜ ᱩᱰᱩᱠᱚᱜ ᱞᱟᱹᱜᱤᱫ ᱠᱚ ᱱᱟᱦᱟᱜ, ᱟᱨ ᱥᱟᱶᱛᱮ ᱟᱹᱞᱤᱧ ᱦᱚᱸ ᱠᱟᱹᱴᱤᱡ ᱪᱩᱞᱩᱝ ᱪᱟᱞᱟᱜ ᱟᱹᱞᱤᱧ ᱱᱟᱦᱟᱜ ᱟᱛᱨᱟ ᱦᱚᱴᱚ᱾ ᱛᱚ ᱫᱮᱠᱷᱤ ᱪᱮᱫ ᱦᱩᱭᱩᱜ ᱠᱟᱱᱟ, ᱛᱤᱥ ᱥᱮᱱ ᱫᱟᱲᱮᱭᱟᱜ ᱠᱟᱱᱟᱞᱤᱧ ᱱᱟᱦᱟᱜ᱾ ᱦᱤᱡᱩᱜ, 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 ᱦᱤᱡᱩᱜ᱾ ᱟᱨ ᱱᱚᱜᱼᱚᱭ ᱦᱤᱨᱳᱭᱤᱱ ᱛᱟᱞᱮ ᱧᱮᱞ ᱛᱟᱵᱚᱱ ᱯᱮ, ᱯᱟᱜᱽᱞᱤ ᱜᱤᱫᱽᱨᱟᱹ᱾ ᱟᱵᱟᱨ ᱛᱤᱥ ᱦᱤᱡᱩᱜ ᱟᱢ? ᱱᱮᱥ ᱫᱚ ᱵᱟᱹᱧ ᱦᱤᱡᱩᱜᱼᱟ᱾ ᱱᱮᱥ ᱫᱚ ᱵᱟᱹᱧ ᱦᱤᱡᱩᱜᱼᱟ, ᱠᱟᱞᱚᱢ ᱤᱧ ᱦᱤᱡᱩᱜᱼᱟ᱾ ᱵᱟᱯᱤ ᱥᱟᱶᱛᱮ? ᱦᱮᱸ, ᱱᱤᱭᱟᱹ ᱫᱷᱟᱣ ᱫᱚ ᱵᱟᱯᱤ ᱟᱹᱜᱩ ᱠᱟᱛᱮ ᱤᱧ ᱦᱤᱡᱩᱜᱼᱟ᱾ ᱚ, ᱴᱷᱤᱠ ᱜᱮᱭᱟ ᱛᱚᱵᱮ, ᱢᱟᱢᱟ ᱨᱮᱰᱤ, ᱱᱤᱛᱚᱜ ᱜᱮ ᱩᱰᱩᱠᱚᱜᱼᱟᱭ ᱱᱟᱦᱟᱜ᱾ ᱫᱚᱢᱮ ᱟᱹᱲᱤᱥ ᱟᱠᱟᱱᱟᱭ, ᱱᱚᱣᱟ ᱜᱚᱨᱚᱢ ᱨᱮ ᱠᱟᱹᱢᱤ ᱦᱚᱪᱚ ᱠᱟᱫᱤᱧ ᱠᱟᱹᱴᱤᱡ ᱪᱩᱞᱩᱝ, ᱛᱟᱭ ᱛᱚ? ᱦᱮᱸ? ᱤᱧ ᱡᱚᱠᱷᱚᱱ ᱪᱟᱞᱟᱜ ᱤᱧ ᱱᱟᱦᱟᱜ ᱟᱡ ᱴᱷᱮᱱ, ᱛᱚᱠᱷᱚᱱ ᱤᱧ ᱪᱚᱸᱫᱟ ᱡᱚᱢ ᱦᱚᱪᱚ ᱢᱤᱭᱟᱹᱧ, ᱦᱮᱸ? ᱟᱞᱚᱯᱮ ᱯᱟᱹᱛᱭᱟᱹᱜᱼᱟ᱾ ᱦᱳ, ᱴᱷᱤᱠ ᱜᱮᱭᱟ, ᱡᱚᱛᱚ ᱨᱮᱰᱤ ᱞᱮᱜᱮ, ᱟᱨ ᱱᱩᱭ ᱦᱚᱸ ᱠᱟᱹᱴᱤᱡ ᱡᱚᱢ ᱦᱚᱪᱚᱭ ᱞᱟᱹᱜᱤᱫ, ᱛᱟᱨᱯᱚᱨ ᱱᱤᱛᱚᱜ ᱜᱮ ᱩᱰᱩᱠᱚᱜ ᱠᱟᱱᱟᱞᱮ ᱱᱟᱦᱟᱜ᱾ ᱦᱮᱸ, ᱴᱟᱴᱟ᱾ ᱦᱮᱞᱳ᱾ ᱴᱟᱴᱟ᱾ ᱦᱮᱸ, ᱴᱷᱤᱠ ᱟᱪᱷᱮ, ᱴᱷᱤᱠ ᱟᱪᱷᱮ, ᱴᱷᱤᱠ ᱟᱪᱷᱮ᱾ ᱦᱮᱸ, ᱦᱮᱸ᱾ ᱱᱩᱭ ᱧᱮᱞ ᱢᱮᱥᱮ᱾ ᱫᱮ ᱢᱟ ᱫᱮ᱾ ᱱᱩᱭ ᱫᱚ ᱚᱴᱳ ᱣᱟᱞᱟ ᱠᱚ ᱞᱟᱹᱭᱟ ᱵᱟᱠᱷᱟᱱ᱾ ᱵᱷᱟᱭᱭᱟ ᱠᱚ ᱴᱟᱴᱟ ᱵᱚᱞᱚ, ᱴᱟᱴᱟ᱾ ᱴᱟᱴᱟ ᱵᱷᱟᱭᱭᱟ᱾ ᱴᱷᱤᱠ ᱜᱮᱭᱟ, ᱴᱟᱴᱟ, ᱵᱟᱭ ᱵᱟᱭ᱾ ᱪᱤᱠᱟᱹᱜ ᱠᱟᱱᱟ ᱠᱚ ᱱᱩᱠᱩ ᱫᱚ, ᱦᱮᱸ? ᱪᱤᱠᱟᱹᱜ ᱠᱟᱱᱟ ᱠᱚ? ᱟᱢ ᱢᱟᱹᱭ ᱫᱚ? ᱦᱮᱸ᱾ ᱴᱟᱴᱟ᱾ ᱠᱤᱥᱤ ᱢᱟᱢᱤ ᱥᱮ ᱫᱤᱫᱤ, ᱠᱤᱥᱤ ᱢᱟᱢᱤ᱾ ᱠᱤᱥᱤ, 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 ᱠᱤᱥᱤ᱾ ᱮ, ᱠᱤᱥᱤ, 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 ᱠᱤᱥᱤ᱾ ᱴᱷᱤᱠ, ᱴᱟᱴᱟ᱾ ᱴᱟᱴᱟ ᱢᱮ, ᱴᱟᱴᱟ ᱢᱮ, ᱢᱟᱢᱟ᱾ ᱯᱷᱳᱱ ᱯᱮ ᱱᱟᱦᱟᱜ ᱥᱮᱴᱮᱨ ᱞᱮᱠᱷᱟᱱ᱾ ᱟᱹᱞᱤᱧ ᱥᱮᱱᱚᱜ ᱟᱹᱞᱤᱧ ᱱᱟᱦᱟᱜ ᱪᱟᱠᱫᱟ᱾ ᱪᱚᱞᱚ᱾ ᱴᱷᱤᱠ ᱜᱮᱭᱟ? ᱢᱮᱭᱟᱝ ᱛᱟᱦᱮᱱᱟ ᱵᱤᱱ ᱛᱚ? ᱴᱷᱤᱠ᱾ ᱢᱮᱭᱟᱝ ᱥᱮᱴᱮᱨ ᱥᱮᱱᱚᱜ ᱟᱹᱞᱤᱧ᱾ ᱴᱟᱴᱟ᱾ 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 ᱴᱟᱴᱟ, ᱢᱟᱢᱟ, ᱴᱟᱴᱟ, ᱴᱟᱴᱟ, ᱴᱟᱴᱟ᱾ ᱩᱱᱤ ᱫᱚ ᱥᱚᱯᱷᱴ ᱩᱛᱟᱹᱨ ᱠᱟᱱᱟᱭ᱾ ᱴᱟᱴᱟ, ᱴᱟᱴᱟ᱾ ᱩᱱᱤ ᱫᱚ ᱵᱷᱟᱵᱽ ᱜᱮ ᱧᱮᱞᱮᱫ ᱯᱮᱭᱟ, ᱪᱤᱠᱟᱹᱭᱮᱱᱟ ᱠᱚ᱾ ᱩᱱᱤ ᱞᱟᱹᱭ, "ᱤᱧ ᱫᱚ ᱵᱟᱠᱚ ᱤᱫᱤ ᱞᱤᱫᱤᱧ ᱫᱚ ᱛᱮᱦᱮᱧ, ᱴᱟᱴᱟᱧ ᱠᱟᱱᱟ ᱠᱚ ᱪᱮᱫᱟᱜ?" ᱛᱟᱭ ᱛᱚ? ᱦᱳᱭ᱾ ᱮᱠᱞᱟ ᱩᱛᱟᱹᱨ ᱮᱱᱟ ᱢᱤᱫᱴᱮᱱ ᱫᱚ᱾ ᱯᱩᱭᱥᱟᱹ ᱠᱚ ᱮᱢ ᱠᱮᱫ ᱢᱮᱭᱟ ᱠᱚ, ᱠᱟᱹᱴᱤᱡ ᱪᱩᱞᱩᱝ ᱴᱟᱴᱟᱭᱟᱢ ᱥᱮ᱾ ᱢᱚᱱᱮ ᱠᱚ ᱜᱚᱥᱚ ᱨᱟᱹᱥᱠᱟᱹ ᱜᱚᱫᱚᱜ ᱟᱠᱚ᱾ ᱢᱚᱱᱮ ᱜᱚᱥᱚ ᱠᱮᱫ᱾ ᱫᱮᱠᱷᱚ᱾ ᱵᱟᱵᱟ ᱨᱮ᱾ दोस्त मिल गया अभी, अभी। हाँ, अभी दोस्त। चलो, चलो। हाँ, वो बोल रहा है क्या क्या हुआ। हाँ, इधर, इधर, ये बदमाश है, तब नहीं किया, अभी कर रहा है। अभी किसको कर रहा है? भैया तो है अभी। चलो। हाँ, हाँ, ना, मुझे नहीं करना है। वो देखा ना, वो लोग ऐसे ऐसे किया, तो ये भी वही कर रहा है। अबे, इन्हें, इन्हें, इन्हें। चलो, चलो, हमारे भाई के साथ चलो। चलो, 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 हाँ। ᱢᱟ ᱛᱟᱠᱚ ᱢᱟ ᱪᱟᱞᱟᱣ ᱮᱱᱟ ᱠᱚ᱾ ᱟᱨ ᱟᱹᱞᱤᱧ ᱫᱚ ᱫᱚᱢᱮ ᱞᱟᱸᱜᱟ ᱵᱩᱡᱷᱟᱹᱣᱮᱫᱼᱟ ᱞᱤᱧ᱾ ᱚᱱᱟ ᱠᱷᱟᱹᱛᱤᱨ ᱛᱮ ᱞᱚᱜᱚᱱ ᱞᱚᱜᱚᱱ ᱜᱮ ᱢᱮᱛᱟ ᱠᱤᱱᱟᱹᱧ, "ᱠᱟᱹᱴᱤᱡ ᱯᱷᱚᱴᱟᱯᱷᱚᱴ ᱡᱟᱦᱟᱸ ᱫᱟᱲᱮᱭᱟᱜ ᱠᱟᱱᱟᱢ ᱪᱚᱸᱫᱟᱭ ᱢᱮ", ᱚᱱᱟ ᱵᱷᱤᱛᱨᱤ ᱨᱮ ᱤᱧ ᱦᱚᱸ ᱠᱟᱹᱴᱤᱡ ᱪᱩᱞᱩᱝ ᱞᱩᱜᱽᱲᱤ ᱯᱷᱩᱜᱽᱲᱤ ᱥᱟᱯᱷᱟ ᱠᱟᱛᱮ ᱱᱤᱛᱚᱜ ᱡᱚᱢ ᱟᱨ ᱡᱟᱹᱯᱤᱫ, ᱟᱨ ᱪᱮᱫ ᱦᱚᱸ ᱵᱟᱝᱟ᱾ ᱮᱥᱤ ᱪᱟᱹᱞᱩ ᱠᱮᱜᱼᱟ ᱞᱤᱧ ᱟᱨ ᱚᱱᱟ ᱩᱫᱽᱜᱟᱹᱨ ᱨᱟᱜ ᱫᱚ ᱱᱟᱦᱟᱜ ᱵᱟᱹᱞᱤᱧ ᱚᱰᱚᱠᱚᱜᱼᱟ ᱞᱤᱧ ᱛᱮᱦᱮᱧ, ᱢᱟᱱᱮ 5 ᱫᱤᱱ 1 ᱦᱟᱯᱛᱟ ᱜᱟᱱ ᱴᱷᱤᱠ ᱥᱮ ᱡᱟᱹᱯᱤᱫ ᱵᱟᱝ ᱦᱩᱭᱩᱜᱼᱟ᱾ 2 ᱦᱟᱯᱛᱟ, ᱥᱚᱨᱤ, ᱵᱷᱩᱞ ᱠᱚ, ᱢᱟᱱᱮ ᱤᱠᱟᱹ ᱠᱷᱚᱡᱤᱧ, 2 ᱦᱟᱯᱛᱟ ᱜᱟᱱ ᱵᱟᱹᱞᱤᱧ ᱡᱟᱹᱯᱤᱫ ᱟᱠᱟᱫ ᱞᱤᱧ᱾ ᱛᱚ ᱛᱮᱦᱮᱧ ᱪᱷᱩᱴᱤ ᱨᱮ ᱢᱮᱱᱟᱹᱧᱟ ᱟᱨ ᱱᱩᱭ ᱦᱚᱸ ᱵᱟᱭ ᱫᱟᱲᱮᱭᱟᱜ ᱠᱟᱱᱟ᱾ ᱛᱚ ᱤᱧ ᱞᱟᱹᱜᱤᱫ ᱯᱚᱴᱟᱯᱚᱴ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱛᱚ ᱡᱟᱹᱥᱛᱤ ᱪᱮᱫ ᱦᱚᱸ ᱵᱟᱝᱟ, ᱰᱟᱞᱢᱟ ᱯᱷᱟᱞᱢᱟ ᱪᱚᱸᱫᱟ ᱠᱟᱛᱮ ᱵᱷᱟᱡᱟ ᱯᱷᱟᱡᱟ, ᱵᱟᱥ᱾ ᱟᱨ ᱚᱲᱟᱜ ᱨᱮᱱᱟᱜ ᱚᱵᱚᱥᱛᱷᱟ ᱯᱩᱨᱟᱹ ᱠᱷᱟᱨᱟᱯ᱾ ᱯᱩᱨᱟᱹ ᱠᱷᱟᱨᱟᱯ, ᱟᱞᱚᱢ ᱫᱮᱠᱷᱟᱣ ᱠᱚᱣᱟ᱾ ᱚᱱᱟ ᱠᱚ ᱜᱩᱪᱷᱟᱹᱣ ᱦᱩᱭᱩᱜᱼᱟ, ᱚᱱᱟ ᱠᱚ ᱜᱩᱪᱷᱟᱹᱣ ᱦᱩᱭᱩᱜᱼᱟ, ᱢᱮᱱᱠᱷᱟᱱ ᱱᱩᱭ ᱜᱮ ᱞᱟᱹᱭ ᱠᱮᱜᱼᱟ ᱡᱮ ᱛᱮᱦᱮᱧ ᱡᱟᱹᱥᱛᱤ ᱟᱞᱚᱢ ᱠᱚᱨᱟᱭᱟ, ᱚᱱᱟ ᱠᱚᱫᱚ ᱫᱷᱤᱨᱮ ᱫᱷᱤᱨᱮ ᱠᱚᱨᱟᱣ ᱦᱩᱭᱩᱜᱼᱟ, ᱵᱟᱝᱠᱷᱟᱱ ᱯᱩᱨᱟᱹ ᱞᱟᱸᱜᱟ ᱪᱟᱵᱟᱜ ᱟᱵᱚᱱ ᱱᱟ᱾ ᱛᱚ ᱦᱳᱭ, ᱡᱚᱢ ᱵᱟᱲᱟᱭ ᱢᱮ, ᱤᱧ ᱦᱚᱸ ᱯᱷᱟᱴᱟᱯᱷᱟᱴ ᱟᱹᱜᱩ ᱞᱮᱜᱤᱧ, ᱡᱚᱢ ᱞᱮᱜᱮᱞᱤᱧ᱾ ᱟᱨ ᱵᱤᱴᱤ ᱢᱟ ᱵᱟᱝ ᱫᱮᱠᱷᱟ ᱫᱟᱲᱮᱭᱟᱜ ᱠᱟᱹᱱᱟᱹᱧ, ᱵᱤᱴᱤ ᱱᱚᱣᱟ ᱥᱟᱭᱤᱰ ᱨᱮᱜᱮ ᱢᱮᱱᱟᱭᱟ᱾ ᱫᱚᱛᱚ ᱯᱮᱱᱴ ᱠᱚ ᱪᱮᱫ ᱦᱚᱸ ᱵᱟᱭ ᱦᱚᱨᱚᱜ᱾ ᱵᱤᱴᱤᱭᱟᱜ ᱫᱟᱠᱟ ᱧᱮᱞ ᱫᱟᱲᱮᱭᱟᱜ ᱠᱟᱱᱟ ᱯᱮ, ᱢᱮᱱᱠᱷᱟᱱ ᱵᱟᱝ ᱫᱮᱠᱷᱟ ᱫᱟᱲᱮᱭᱟᱜ ᱠᱟᱹᱱᱟᱹᱧ, ᱩᱱᱤ ᱯᱩᱨᱟᱹ ᱪᱮᱫ ᱦᱚᱸ ᱵᱟᱭ ᱦᱚᱨᱚᱜ ᱠᱟᱜ ᱩᱫᱽᱜᱟᱹᱨ ᱛᱮ᱾ ᱛᱚ ᱴᱷᱤᱠ ᱜᱮᱭᱟ, ᱪᱚᱞᱚ ᱟᱢ ᱡᱚᱢ ᱢᱮ, ᱦᱮᱸ? ᱫᱚᱢᱮ ᱢᱟ ᱵᱮᱥᱛᱚ ᱛᱟᱦᱮᱸ ᱞᱮᱱᱟ ᱨᱮ, ᱧᱮᱞ ᱞᱮ ᱟᱯᱮ᱾ ᱟᱨ ᱛᱮᱦᱮᱧ ᱜᱮ ᱢᱟ ᱛᱟᱠᱚ ᱫᱚ ᱨᱩᱣᱟᱹᱲ ᱦᱩᱭ ᱱᱟᱠᱚ ᱛᱤᱠᱤᱱ ᱛᱮ᱾ ᱟᱨ ᱛᱟᱨᱯᱚᱨᱮ ᱠᱟᱹᱴᱤᱡ ᱪᱩᱞᱩᱝ ᱦᱮᱡ ᱠᱟᱛᱮ ᱠᱟᱹᱢᱤ ᱠᱚ ᱠᱚᱨᱟᱣ ᱵᱟᱲᱟ ᱠᱟᱛᱮ ᱵᱟᱱᱟ ᱦᱚᱲ ᱜᱮ ᱨᱮᱥᱴ ᱦᱟᱛᱟᱣ ᱞᱮᱜᱼᱟ ᱞᱤᱧ᱾ ᱟᱨ ᱛᱮᱦᱮᱧ ᱢᱟ ᱵᱤᱴᱤ ᱟᱡ ᱵᱟᱵᱟ ᱪᱷᱩᱴᱤ, ᱚᱱᱟ ᱢᱟ ᱞᱟᱦᱟ ᱨᱮᱜᱮ ᱞᱟᱹᱭ ᱠᱟᱜ ᱯᱮᱭᱟ ᱞᱮ ᱱᱟᱦᱟᱜ᱾ ᱛᱚ ᱮᱠᱪᱩᱭᱮᱞᱤ ᱦᱩᱴᱟᱹ ᱜᱮ ᱩᱭᱦᱟᱹᱨ ᱠᱮᱜᱼᱟ ᱞᱮ ᱡᱮ ᱱᱩᱭᱟᱜ ᱵᱷᱮᱠᱥᱤᱱ ᱵᱟᱹᱠᱤ ᱛᱟᱦᱮᱸ ᱫᱚᱦᱚ ᱠᱟᱱᱟ᱾ ᱛᱚ ᱡᱮᱦᱮᱛᱩ ᱩᱱᱤᱭᱟᱜ ᱪᱷᱩᱴᱤ ᱢᱮᱱᱟᱜᱼᱟ, ᱛᱚ ᱞᱟᱹᱭ ᱠᱮᱜᱼᱟ ᱪᱚᱞᱚ ᱛᱟᱦᱞᱮ ᱵᱷᱮᱠᱥᱤᱱ ᱮᱢ ᱟᱹᱜᱩ ᱞᱮᱜᱮ ᱵᱚᱱ᱾ ᱪᱚᱞᱚ᱾ ᱛᱚ ᱦᱳᱭ, ᱜᱟᱹᱰᱤ ᱢᱟ ᱩᱰᱩᱠ ᱦᱩᱭ ᱠᱮᱜᱼᱟ ᱞᱮ, ᱢᱮᱱᱠᱷᱟᱱ ᱱᱤᱛᱚᱜ ᱣᱮᱫᱟᱨ ᱡᱚᱠᱷᱚᱱ ᱧᱮᱞ ᱟᱞᱮ, ᱣᱮᱫᱟᱨ ᱴᱟ ᱪᱮᱠᱟ ᱪᱚ ᱧᱮᱞᱚᱜ ᱠᱟᱱᱟ, ᱫᱟᱜᱟᱭ ᱥᱮ ᱪᱤᱠᱟᱹᱭᱟᱭ᱾ ᱡᱟᱭᱦᱳᱠ, ᱩᱰᱩᱠ ᱟᱠᱟᱱᱟᱞᱮ, ᱛᱚ ᱪᱟᱞᱟᱜ ᱞᱮᱜᱮ ᱵᱚᱱ᱾ ᱟᱨ ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟ, ᱯᱩᱨᱟᱹ ᱛᱷᱤᱨ ᱛᱷᱟᱨ ᱢᱮᱱᱟᱭᱟ᱾ ᱡᱚᱠᱷᱚᱱ ᱯᱟᱹᱴᱤ ᱜᱮᱭᱟ ᱠᱚ ᱥᱮ, ᱫᱚᱢᱮ ᱠᱚᱥᱴᱚ ᱵᱩᱡᱷᱟᱹᱜ ᱜᱮ, ᱢᱮᱱᱠᱷᱟᱱ ᱪᱮᱫ ᱪᱤᱠᱟᱹ ᱫᱟᱲᱮᱭᱟᱜ ᱵᱚᱱ, ᱱᱚᱣᱟ ᱢᱟ ᱮᱢ ᱜᱮ ᱦᱩᱭᱩᱜᱼᱟ ᱱᱟ᱾ ᱛᱚ ᱪᱚᱞᱚ, ᱵᱤᱴᱤ ᱫᱚ ᱛᱟᱞᱟᱨᱮ ᱫᱩᱲᱩᱵ ᱦᱚᱪᱚᱭ ᱥᱮ, ᱴᱷᱤᱠ ᱜᱮᱭᱟ? ᱴᱷᱤᱠ ᱜᱮᱭᱟ, ᱛᱟᱦᱞᱮ ᱪᱚᱞᱚ᱾ ᱱᱚᱜᱼᱚᱭ ᱰᱚᱠᱴᱚᱨ ᱠᱷᱟᱱᱟ ᱠᱷᱚᱱ ᱦᱮᱡ ᱠᱟᱛᱮ ᱱᱚᱜᱼᱚᱭ ᱱᱤᱛᱚᱜ ᱰᱚᱠᱴᱚᱨ ᱠᱷᱟᱱᱟ? ᱰᱟᱠᱛᱚᱨ ᱠᱷᱟᱱᱟ᱾ ᱟᱵᱚ ᱫᱚ ᱥᱟᱱᱛᱟᱲ ᱥᱮ᱾ ᱛᱚ ᱦᱳᱭ, ᱰᱟᱠᱛᱟᱨ ᱠᱷᱟᱱᱟ ᱠᱷᱚᱱ ᱨᱩᱣᱟᱹᱲ ᱵᱟᱲᱟ ᱠᱟᱛᱮ ᱱᱚᱜᱼᱚᱭ ᱱᱤᱛᱚᱜ ᱯᱟᱲᱦᱟᱣ ᱫᱩᱲᱩᱵ ᱟᱠᱟᱱᱟᱞᱤᱧ᱾ ᱱᱚᱜᱼᱚᱭ ᱵᱟᱨᱭᱟ ᱵᱩᱦᱤ᱾ ᱵᱟᱵᱨᱮ᱾ ᱟᱨ ᱱᱚᱜᱼᱚᱭ ᱧᱮᱞ ᱛᱟᱵᱚᱱ ᱯᱮ, ᱱᱚᱰᱮ ᱜᱮ ᱯᱟᱹᱴᱤ ᱠᱟᱫᱮᱭᱟ ᱠᱚ, ᱧᱮᱞᱚᱜ ᱠᱟᱱᱟ ᱥᱮ ᱵᱟᱝᱟ? ᱧᱮᱞᱚᱜ ᱠᱟᱱᱟ ᱤᱧᱡᱮᱠᱥᱚᱱ ᱠᱟᱫᱮᱭᱟ ᱠᱚ᱾ ᱫᱚᱢᱮ ᱨᱟᱜ ᱞᱮ ᱚᱱᱟ ᱴᱟᱭᱤᱢ ᱨᱮ, ᱢᱮᱱᱠᱷᱟᱱ ᱱᱤᱛᱚᱜ ᱫᱚ ᱠᱟᱹᱴᱤᱡ ᱛᱷᱤᱨ ᱟᱠᱟᱱᱟᱭ ᱱᱟᱦᱟᱜ, ᱛᱚ ᱚᱱᱟ ᱠᱷᱟᱹᱛᱤᱨ ᱛᱮ ᱟᱨᱚ ᱵᱷᱩᱞᱟᱹᱣ ᱦᱚᱪᱚᱭᱮ ᱠᱟᱱᱟᱞᱤᱧ᱾ ᱟᱨ ᱛᱮᱦᱮᱧ ᱜᱮ ᱱᱚᱣᱟ ᱵᱳᱭ ᱟᱹᱜᱩ ᱠᱟᱭ ᱵᱤᱴᱤ ᱟᱡ ᱵᱟᱵᱟ ᱚᱝᱜᱚᱱᱵᱟᱲᱤ ᱠᱷᱚᱱᱟᱜ᱾ ᱛᱚ ᱪᱮᱫ ᱪᱮᱫ ᱠᱚ ᱮᱢ ᱟᱠᱟᱫ ᱠᱚ ᱚᱱᱟᱜᱮ ᱧᱮᱞᱮᱫ ᱤᱧ᱾ ᱢᱟᱢᱟ᱾ ᱰᱨᱚᱭᱤᱝ ᱵᱩᱠ ᱠᱚ ᱮᱢ ᱟᱠᱟᱫ ᱠᱚ᱾ ᱫᱮᱠᱷᱟᱣ ᱢᱮ, ᱫᱮᱠᱷᱟᱣ ᱢᱮ, ᱪᱮᱫ ᱯᱟᱲᱟᱜ ᱠᱟᱱᱟ, ᱫᱮᱠᱷᱟᱣ ᱢᱮ᱾ ᱫᱮᱠᱷᱟᱣ ᱢᱮ, ᱵᱷᱤᱛᱤᱨ ᱨᱮ ᱠᱷᱩᱞᱟᱹᱣ ᱢᱮ, ᱠᱷᱩᱞᱟᱹᱣ ᱢᱮ, ᱱᱚᱝᱠᱟ ᱠᱷᱩᱞᱟᱹᱣ ᱠᱟᱛᱮ ᱫᱮᱠᱷᱟᱣ ᱢᱮ᱾ ᱦᱳᱭ, ᱦᱳᱭ, ᱫᱮᱠᱷᱤ ᱪᱮᱫ ᱠᱚ ᱢᱮᱱᱟᱜᱼᱟ ᱟᱢᱟᱜ ᱨᱮᱫᱚ᱾ ᱳ, ᱪᱮᱫ ᱠᱟᱱᱟ ᱱᱚᱣᱟ ᱫᱚ? ᱫᱮᱠᱷᱤ ᱟᱨ ᱫᱮᱠᱷᱤ᱾ ᱦᱤ, ᱦᱤ, ᱦᱤ᱾ ᱡᱷᱚᱛᱚ ᱠᱤᱪᱷᱩ ᱢᱮᱱᱟᱜᱼᱟ ᱱᱚᱣᱟ ᱨᱮ᱾ ᱛᱚ ᱟᱹᱰᱤ ᱜᱟᱱ ᱠᱟᱹᱢᱤ ᱨᱮ ᱦᱤᱡᱩᱜᱼᱟ ᱱᱟᱦᱟᱜ, ᱱᱩᱭ ᱞᱟᱹᱜᱤᱫ ᱫᱚ, ᱤᱧ ᱞᱟᱹᱜᱤᱫ ᱫᱚ ᱟᱹᱰᱤ ᱪᱚᱨᱚᱠ ᱰᱨᱚᱭᱤᱝ ᱵᱩᱠ ᱠᱚ ᱠᱟᱱᱟ, ᱥᱟᱶᱛᱮ ᱯᱟᱲᱦᱟᱣ ᱦᱚᱸ ᱢᱮᱱᱟᱜᱼᱟ ᱱᱟᱦᱟᱜ᱾ ᱛᱚ ᱪᱚᱞᱚ, ᱛᱮᱦᱮᱧᱟᱜ ᱵᱞᱚᱜ ᱴᱟ ᱱᱚᱰᱮ ᱜᱮ ᱢᱩᱪᱟᱹᱫ ᱟᱹᱞᱤᱧ ᱱᱟᱦᱟᱜ, ᱪᱮᱫᱟᱜ ᱥᱮ ᱛᱮᱦᱮᱧ ᱱᱤᱛᱚᱜ ᱯᱷᱨᱮᱥ ᱵᱟᱲᱟ ᱠᱟᱛᱮ, ᱡᱚᱢ ᱵᱟᱲᱟ ᱠᱟᱛᱮ ᱡᱟᱹᱯᱤᱫ ᱟᱹᱞᱤᱧ ᱱᱟᱦᱟᱜ, ᱠᱟᱨᱚᱱ ᱱᱩᱭ ᱡᱮᱦᱮᱛᱩ ᱵᱷᱮᱠᱥᱤᱱ ᱮᱢ ᱟᱠᱟᱫᱮᱭᱟᱞᱮ, ᱛᱚ ᱡᱩᱫᱤ ᱨᱩᱣᱟᱹ ᱞᱮᱠᱷᱟᱱ ᱟᱵᱟᱨ ᱰᱤᱥᱴᱟᱵ ᱞᱮᱭᱟ ᱱᱟᱦᱟᱜ, ᱚᱱᱟ ᱠᱷᱟᱹᱛᱤᱨ ᱯᱷᱟᱴᱟᱯᱷᱟᱴ ᱡᱚᱢᱟᱞᱮ ᱟᱨ ᱡᱟᱹᱯᱤᱫᱟᱞᱮ, ᱟᱨ ᱡᱟᱹᱥᱛᱤ ᱵᱟᱞᱮ ᱞᱮᱴᱟᱞᱮ᱾ ᱟᱨ ᱛᱮᱦᱮᱧ ᱜᱮ ᱛᱚ ᱪᱟᱞᱟᱣᱮᱱᱟ ᱠᱚ ᱡᱚᱛᱚ, ᱧᱮᱞ ᱠᱮᱜᱼᱟ ᱯᱮ, ᱟᱹᱰᱤ ᱨᱟᱹᱥᱠᱟᱹ ᱛᱮ ᱠᱟᱴᱟ ᱠᱮᱜᱼᱟ ᱞᱮ ᱠᱤᱪᱷᱩ ᱫᱤᱱ, ᱛᱚ ᱵᱩᱡᱷᱟᱹᱣ ᱵᱟᱝ ᱵᱩᱡᱷᱟᱹᱣ ᱞᱮᱱᱟ, ᱟᱵᱟᱨ ᱛᱤᱥ ᱦᱤᱡᱩᱜᱼᱟ ᱠᱷᱚᱱᱟᱜ ᱥᱟᱸᱜᱮ ᱛᱮ ᱵᱟᱝ ᱞᱟᱹᱭ ᱫᱟᱲᱮᱭᱟᱜ ᱠᱟᱹᱱᱟᱹᱧ᱾ ᱛᱚ ᱴᱷᱤᱠ ᱜᱮᱭᱟ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱱᱚᱣᱟ ᱨᱮᱱᱟᱜ ᱞᱟᱦᱟ ᱵᱞᱚᱜ ᱠᱚ ᱚᱠᱚᱭ ᱵᱟᱯᱮ ᱧᱮᱞ ᱟᱠᱟᱫ, ᱱᱤᱦᱟᱹᱛ ᱧᱮᱞ ᱛᱟᱵᱚᱱ ᱯᱮ᱾ ᱟᱨ ᱡᱩᱫᱤ ᱱᱚᱣᱟ ᱵᱞᱚᱜ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱢᱮᱱᱟᱜ ᱛᱟᱵᱚᱱᱟ᱾ ᱢᱟ ᱛᱚᱵᱮ ᱡᱚᱦᱟᱨ, ᱫᱮᱠᱷᱟ ᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱢᱟᱢᱟ, ᱥᱟᱹᱜᱩᱱ ᱧᱤᱫᱟᱹ, ᱢᱟᱢᱟ᱾ ᱴᱟᱴᱟ᱾ ᱛᱚ ᱪᱚᱞᱚ᱾